ᱡᱚᱦᱟᱨ, ᱤᱧ ᱠᱨᱤᱥᱱᱟ ᱢᱟᱱᱰᱤ ᱟᱨ ᱟᱯᱮ ᱯᱮ ᱧᱮᱞᱮᱫᱼᱟ ᱵᱟᱞᱮ ᱥᱟᱠᱟᱢ ᱱᱤᱭᱩᱡᱽ᱾ ᱵᱟᱞᱮ ᱥᱟᱠᱟᱢ ᱱᱤᱭᱩᱡᱽ ᱥᱟᱱᱟᱢ ᱠᱚ ᱥᱟᱹᱜᱩᱱ ᱫᱟᱨᱟᱢ᱾ ᱱᱤᱛᱚᱜ ᱵᱚᱱ ᱥᱮᱴᱮᱨ ᱟᱠᱟᱱᱟ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱠᱷᱩᱸᱴᱟ ᱵᱚᱱᱚᱛ ᱨᱮᱱᱟᱝ ᱠᱷᱩᱸᱴᱟ ᱰᱤᱜᱽᱨᱤ ᱠᱚᱞᱮᱡᱽ ᱨᱮ᱾ ᱟᱨ ᱠᱷᱩᱸᱴᱟ ᱰᱤᱜᱽᱨᱤ ᱠᱚᱞᱮᱡᱽ ᱨᱮ ᱛᱮᱦᱮᱧ All Odisha PG Student Association ᱯᱟᱦᱴᱟ ᱥᱮᱱ ᱠᱷᱚᱱ ᱢᱤᱫ ᱫᱟᱹᱵᱤ ᱥᱟᱠᱟᱢ ᱠᱚ ᱮᱢ ᱠᱮᱜᱼᱟ᱾ ᱱᱚᱣᱟ ᱫᱟᱹᱵᱤ ᱥᱟᱠᱟᱢ ᱨᱮᱱᱟᱜ ᱚᱡᱮ ᱫᱚ ᱱᱚᱣᱟ ᱛᱟᱦᱮᱸ ᱠᱟᱱᱟ, ᱱᱚᱣᱟ ᱠᱟᱨᱚᱱ ᱫᱚ ᱱᱚᱣᱟ ᱛᱟᱦᱮᱸ ᱠᱟᱱᱟ, ᱛᱮᱦᱮᱧ ᱥᱟᱱᱛᱟᱲᱤ ᱛᱮ ᱚᱠᱟ ᱞᱮᱠᱟ ᱚᱞᱚᱜ ᱯᱚᱲᱦᱚᱱ ᱦᱩᱭ ᱫᱟᱲᱮᱭᱟᱜᱼᱟ ᱰᱤᱜᱽᱨᱤ ᱠᱚᱞᱮᱡᱽ ᱠᱚᱨᱮ, ᱥᱟᱱᱛᱟᱲᱤ ᱚᱱᱟᱨᱥ ᱟᱨ ᱤᱞᱮᱠᱴᱤᱵᱷ ᱚᱠᱟ ᱞᱮᱠᱟ ᱠᱷᱩᱞᱟᱹᱣ ᱫᱟᱲᱮᱭᱟᱜᱼᱟ, ᱱᱚᱣᱟ ᱤᱫᱤ ᱠᱟᱛᱮ ᱢᱮᱢᱳᱨᱮᱱᱰᱟᱢ ᱯᱨᱤᱱᱥᱤᱯᱟᱞ ᱠᱚ ᱮᱢ ᱥᱟᱹᱛ ᱟᱫᱮᱭᱟ᱾ ᱟᱨ ᱱᱚᱣᱟ ᱞᱟᱹᱜᱤᱫ ᱛᱮ ᱵᱤᱥᱛᱤ ᱵᱟᱲᱟᱭ ᱞᱟᱹᱜᱤᱫ ᱛᱮᱵᱚᱱ ᱜᱟᱯᱟᱞᱢᱟᱨᱟᱣᱟ᱾ ᱫᱮᱞᱟ, All Odisha PG Student Association ᱜᱟᱶᱛᱟ ᱥᱟᱶᱛᱮ ᱱᱚᱣᱟ ᱥᱩᱨ ᱥᱩᱯᱩᱨ ᱨᱮᱱ ᱟᱭᱢᱟ ᱢᱟᱹᱡᱷᱤ ᱜᱟᱹᱠᱷᱩᱲ ᱠᱚ ᱥᱟᱞᱟᱜ᱾ ᱫᱮᱞᱟ ᱵᱚᱱ ᱧᱮᱞᱟ᱾ ᱡᱚᱦᱟᱨ ᱜᱮ᱾ ᱡᱚᱦᱟᱨ ᱜᱮ᱾ ᱟᱹᱵᱤᱱᱟᱜ ᱩᱯᱨᱩᱢ ᱵᱤᱱ ᱞᱟᱹᱭᱟ? ᱟᱹᱞᱤᱧ ᱦᱩᱭᱩᱜ ᱠᱟᱱᱟᱞᱤᱧ ᱢᱚᱫᱚᱱ ᱢᱳᱦᱚᱱ ᱴᱩᱰᱩ, ᱟᱨ ᱯᱮᱥᱟ ᱜᱨᱟᱢ ᱥᱚᱵᱷᱟ ᱨᱤᱱᱤᱡ ᱢᱟᱱᱮ ᱯᱨᱮᱥᱤᱰᱮᱱᱴ᱾ ᱟᱨ ᱟᱞᱮ ᱛᱮᱦᱮᱧ ᱱᱚᱣᱟ ᱠᱷᱩᱱᱴᱟ ᱠᱚᱞᱮᱡᱽ ᱞᱮ ᱦᱮᱡ ᱞᱮᱱᱟ᱾ ᱟᱵᱚᱱᱟᱜ ᱥᱟᱱᱛᱟᱲᱤ ᱚᱱᱟᱨᱥ ᱠᱷᱩᱞᱟᱹᱣ ᱞᱟᱹᱜᱤᱫ ᱫᱟᱹᱵᱤ ᱯᱚᱛᱨᱚ ᱞᱮ ᱮᱢᱟᱫᱮᱭᱟ᱾ ᱟᱨ ᱩᱱᱤ ᱦᱚᱸ ᱟᱹᱰᱤ ᱨᱟᱹᱥᱠᱟᱹ ᱛᱮᱜᱮ ᱱᱚᱣᱟ ᱡᱤᱱᱤᱥ ᱦᱚᱸᱭ ᱦᱟᱛᱟᱣ ᱟᱠᱟᱫᱼᱟᱭ᱾ ᱟᱨ ᱟᱵᱚ ᱦᱚᱸ ᱡᱮᱢᱚᱱ ᱡᱚᱛᱚ ᱜᱮ ᱢᱟᱱᱮ ᱱᱚᱣᱟ ᱚᱱᱟᱨᱥ ᱵᱟᱠᱷᱨᱟ ᱡᱟᱦᱟᱸ ᱞᱮ ᱞᱟᱹᱭ ᱠᱟᱜᱼᱟ, ᱚᱱᱟ ᱠᱷᱩᱞᱟᱹᱣ ᱞᱟᱹᱜᱤᱫ ᱟᱡ ᱮ ᱢᱮᱱ ᱟᱠᱟᱫᱼᱟ᱾ ᱜᱚᱢᱠᱮ, ᱟᱫᱚ ᱛᱮᱦᱮᱧ ᱱᱚᱣᱟ ᱚᱱᱟᱨᱥ ᱰᱤᱢᱟᱱᱰ ᱯᱩᱭᱞᱩ ᱫᱷᱟᱣ ᱯᱮ ᱰᱤᱢᱟᱱᱰᱮᱜᱼᱟ ᱪᱮ ᱢᱟᱲᱟᱝ ᱦᱚᱸ ᱱᱚᱝᱠᱟ ᱯᱮ ᱰᱤᱢᱟᱱᱰ ᱵᱟᱲᱟ ᱟᱠᱟᱫ ᱛᱟᱦᱮᱸᱫ? ᱵᱟᱝᱟ, ᱯᱨᱚᱛᱷᱚᱢ ᱜᱮ ᱱᱚᱣᱟ ᱫᱚ ᱰᱤᱢᱟᱱᱰ ᱦᱩᱭᱩᱜ ᱠᱟᱱᱟ᱾ ᱴᱷᱤᱠ ᱜᱮᱭᱟ ᱜᱚᱢᱠᱮ, ᱟᱫᱚ ᱛᱮᱦᱮᱧ ᱱᱚᱣᱟ ᱡᱟᱦᱟᱸ ᱰᱤᱢᱟᱱᱰ ᱥᱟᱠᱟᱢ ᱯᱮ ᱮᱢ ᱥᱟᱹᱛ ᱠᱮᱜᱼᱟ, ᱯᱨᱤᱱᱥᱤᱯᱟᱞ ᱴᱷᱮᱱ ᱠᱷᱚᱱ ᱡᱟᱦᱟᱸ ᱟᱥᱟᱥ ᱯᱮ ᱧᱟᱢ ᱠᱮᱜᱼᱟ, ᱵᱟᱝᱠᱷᱟᱱ ᱱᱟᱯᱟᱭ ᱵᱮᱣᱨᱟ ᱯᱮ ᱧᱟᱢ ᱠᱮᱜᱼᱟ ᱡᱮ ᱥᱩᱨ ᱫᱤᱱ ᱨᱮ ᱱᱚᱣᱟ ᱰᱤᱜᱽᱨᱤ ᱠᱚᱞᱮᱡᱽ ᱨᱮᱦᱚᱸ ᱥᱟᱱᱛᱟᱲᱤ ᱰᱤᱯᱟᱨᱴᱢᱮᱱᱴ ᱮ ᱠᱷᱩᱞᱟᱹᱭᱟ, ᱵᱟᱝ ᱥᱟᱱᱛᱟᱲᱤ ᱚᱱᱟᱨᱥ ᱟᱨ ᱤᱞᱮᱠᱴᱤᱵᱷ ᱛᱮ ᱟᱵᱚᱨᱮᱱ ᱜᱤᱫᱽᱨᱟᱹ ᱠᱚ ᱥᱮᱪᱮᱫ ᱫᱟᱲᱮᱭᱟᱜᱼᱟ, ᱱᱚᱣᱟ ᱠᱟᱛᱷᱟ ᱡᱟᱦᱟᱸᱭ ᱞᱟᱹᱭ ᱠᱮᱜᱼᱟ᱾ ᱟᱨ ᱱᱚᱣᱟ ᱛᱩᱞᱩᱡ ᱟᱨ ᱢᱤᱫᱴᱟᱝ ᱠᱟᱛᱷᱟ ᱞᱤᱧ ᱛᱚᱸᱜᱮ ᱛᱟᱨᱟᱭᱟ, ᱟᱹᱵᱤᱱ ᱡᱮᱦᱮᱛᱩ ᱟᱹᱵᱤᱱ ᱱᱚᱣᱟ ᱰᱤᱜᱽᱨᱤ ᱠᱚᱞᱮᱡᱽ ᱟᱥᱯᱟᱥ ᱵᱟᱝᱠᱷᱟᱱ ᱱᱤᱭᱟᱹ ᱥᱩᱨ ᱥᱩᱯᱩᱨ ᱨᱤᱱᱤᱡ ᱟᱹᱰᱤ ᱜᱟᱹᱠᱷᱩᱲᱟᱱ, ᱟᱹᱰᱤ ᱵᱩᱫᱽᱫᱷᱤᱡᱤᱵᱤ ᱠᱟᱱᱟᱵᱤᱱ᱾ ᱟᱫᱚ ᱫᱤᱥᱚᱢ ᱦᱚᱲ ᱠᱚ ᱱᱚᱣᱟ ᱪᱮᱱᱮᱞ ᱢᱟᱫᱽᱫᱷᱚᱢ ᱪᱮᱫ ᱥᱟᱸᱫᱮᱥ ᱵᱤᱱ ᱮᱢᱟ ᱠᱚᱣᱟ? ᱟᱫᱚ ᱟᱵᱚ ᱱᱚᱣᱟ ᱠᱷᱩᱱᱴᱟ ᱠᱚᱞᱮᱡᱽ ᱨᱮᱦᱚᱸ, ᱛᱟᱨᱢᱟᱱᱮ ᱠᱷᱩᱱᱴᱟ ᱰᱤᱜᱽᱨᱤ ᱠᱚᱞᱮᱡᱽ ᱨᱮᱦᱚᱸ ᱟᱵᱚᱣᱟᱜ ᱚᱱᱟᱨᱥ ᱯᱨᱤᱱᱥᱤᱯᱟᱞᱮ ᱦᱟᱛᱟᱣ ᱟᱠᱟᱫᱼᱟ᱾ ᱱᱚᱣᱟ ᱥᱟᱸᱫᱮᱥ ᱜᱮ ᱡᱚᱛᱚ ᱦᱚᱲᱞᱤᱧ ᱞᱟᱹᱭ ᱟᱠᱚᱣᱟ, ᱜᱚᱴᱟ ᱜᱨᱟᱢ ᱨᱮᱱ ᱦᱚᱲᱞᱤᱧ ᱞᱟᱹᱭ ᱟᱠᱚᱣᱟ᱾ ᱩᱯᱨᱩᱢ ᱵᱤᱱ ᱞᱟᱹᱭᱟ? ᱦᱮᱸ, ᱡᱚᱦᱟᱨ᱾ ᱤᱧᱟᱹᱜ ᱧᱩᱛᱩᱢ ᱢᱟᱹᱱ ᱫᱩᱠᱷᱩ ᱢᱟᱨᱰᱤ᱾ ᱟᱨ ᱤᱧ ᱫᱚ All Odisha PG Student Association ᱨᱤᱱᱤᱡ ᱢᱤᱫᱴᱤᱡ ᱫᱤᱥᱟᱹ ᱩᱫᱩᱜᱤᱭᱟᱹ ᱠᱟᱹᱱᱟᱹᱧ᱾ ᱜᱚᱢᱠᱮ, ᱟᱫᱚ ᱛᱮᱦᱮᱧ ᱪᱮᱫ ᱱᱟᱹᱯᱤᱛ ᱛᱮᱦᱮᱧ ᱱᱚᱣᱟ ᱰᱤᱜᱽᱨᱤ ᱠᱚᱞᱮᱡᱽ ᱛᱮᱯᱮ ᱥᱮᱴᱮᱨ ᱞᱮᱱᱟ? ᱱᱚᱣᱟ ᱠᱚ ᱵᱟᱨᱮᱛᱮ ᱴᱷᱟᱹᱣᱠᱟᱹ ᱱᱤᱥᱴᱟᱹ ᱯᱩᱥᱴᱟᱹ ᱫᱷᱟᱹᱨᱤᱡ ᱟᱹᱵᱤᱱᱟᱜ ᱢᱚᱱᱚᱛ ᱵᱤᱱ ᱫᱚᱦᱚᱭᱟ᱾ ᱦᱮᱸ, ᱛᱮᱦᱮᱧ ᱱᱚᱣᱟ ᱰᱤᱜᱽᱨᱤ ᱠᱚᱞᱮᱡᱽ ᱨᱮ ᱢᱤᱫ ᱫᱟᱹᱵᱤ ᱥᱟᱠᱟᱢ ᱞᱮ ᱮᱢ ᱠᱮᱜᱼᱟ᱾ ᱡᱟᱦᱳ, ᱱᱚᱰᱮ ᱟᱹᱰᱤ ᱫᱤᱱ ᱠᱷᱚᱱᱟᱜ ᱠᱩᱠᱢᱩ ᱛᱟᱦᱮᱸ ᱠᱟᱱᱟ ᱡᱮ ᱠᱷᱩᱱᱴᱟᱹ ᱰᱤᱜᱽᱨᱤ ᱠᱚᱞᱮᱡᱽ ᱨᱮ ᱢᱤᱫ ᱫᱷᱟᱣ ᱦᱚᱸ ᱢᱮᱢᱳᱨᱮᱱᱰᱟᱢ ᱵᱟᱝ ᱮᱢ ᱟᱠᱟᱱ ᱛᱟᱦᱮᱸᱫ᱾ ᱛᱚ ᱱᱚᱣᱟ ᱠᱚᱞᱮᱡᱽ ᱨᱮ ᱮᱢ ᱞᱮᱠᱷᱟᱱ ᱯᱟᱞᱮ ᱪᱚ ᱢᱤᱫ ᱫᱤᱱ ᱦᱤᱞᱳᱜ ᱱᱚᱰᱮ ᱦᱚᱸ ᱢᱟᱱᱮ ᱥᱟᱱᱛᱟᱲᱤ ᱚᱱᱟᱨᱥ ᱠᱷᱩᱞᱟᱹᱣ ᱫᱟᱲᱮᱭᱟᱜᱼᱟ᱾ ᱟᱨ ᱠᱷᱩᱞᱟᱹᱣ ᱞᱮᱱᱠᱷᱟᱱ ᱟᱵᱚᱨᱤᱱ ᱯᱟᱹᱴᱷᱩᱣᱟᱹ ᱠᱚ ᱵᱟᱝ ᱟᱵᱚᱨᱤᱱ ᱦᱚᱲ ᱠᱚ ᱩᱯᱠᱟᱹᱨ ᱫᱟᱲᱮᱭᱟᱜᱼᱟ, ᱱᱚᱰᱮ ᱠᱷᱚᱱ ᱵᱷᱟᱥᱟ, ᱯᱟᱹᱨᱥᱤ, ᱥᱟᱶᱦᱮᱫ ᱵᱟᱧᱪᱟᱣ ᱫᱟᱲᱮᱭᱟᱜᱼᱟ ᱢᱮᱱᱛᱮ ᱟᱹᱰᱤᱜᱟᱱ ᱠᱩᱠᱢᱩ ᱧᱮᱞ ᱟᱠᱟᱱᱟ᱾ ᱟᱫᱚ ᱚᱱᱠᱟᱜᱮ ᱛᱮᱦᱮᱧ ᱱᱚᱣᱟ ᱜᱟᱶᱛᱟ ᱥᱩᱢᱩᱝ ᱫᱚ ᱵᱟᱝᱟ, ᱞᱳᱠᱟᱞ ᱜᱟᱨᱰᱤᱭᱟᱱ, ᱯᱮᱥᱟ ᱠᱚᱢᱤᱴᱤ ᱨᱤᱱ ᱠᱚ ᱢᱮᱥᱟ ᱠᱟᱛᱮᱫ ᱢᱟᱱᱮ ᱱᱚᱣᱟ ᱠᱟᱹᱢᱤ ᱦᱚᱨᱟ ᱟᱹᱰᱤ ᱱᱟᱯᱟᱭ ᱛᱮ ᱥᱟᱹᱛ ᱟᱠᱟᱱᱟ᱾ ᱟᱨ ᱛᱮᱦᱮᱧ ᱡᱟᱦᱳ ᱯᱨᱤᱱᱥᱤᱯᱟᱞ ᱥᱟᱨ ᱞᱮ ᱧᱟᱯᱟᱢ ᱠᱮᱫᱮᱭᱟ, ᱯᱨᱤᱱᱥᱤᱯᱟᱞ ᱥᱟᱨ ᱛᱟᱹᱠᱤᱱ ᱦᱚᱸ ᱟᱹᱰᱤ ᱱᱟᱯᱟᱭ ᱢᱚᱱᱚᱛ ᱠᱤᱱ ᱮᱢ ᱠᱮᱜᱼᱟ ᱡᱮ ᱵᱟᱝᱟ ᱦᱤᱡᱩᱜ ᱠᱟᱱ ᱫᱤᱱ ᱨᱮ ᱟᱞᱮ ᱡᱟᱦᱟᱸ ᱢᱤᱫᱴᱤᱡ ᱢᱟᱱᱮ ᱥᱟᱵᱡᱮᱠᱴ ᱠᱷᱩᱞᱟᱹᱜ ᱵᱟᱠᱷᱨᱟ ᱚᱱᱟ ᱨᱮᱱᱟᱜ ᱫᱤᱱ ᱡᱩᱫᱤ ᱥᱮᱴᱮᱨ ᱞᱮᱱᱠᱷᱟᱱ ᱟᱞᱮ ᱱᱟᱦᱟᱜ ᱠᱷᱩᱞᱟᱹᱭᱟᱞᱮ᱾ ᱟᱫᱚ ᱚᱱᱟᱜᱮ ᱟᱹᱠᱤᱱᱟᱜ ᱠᱟᱛᱷᱟ ᱫᱚᱠᱤᱱ ᱮᱢ ᱟᱠᱟᱫᱼᱟ᱾ ᱟᱨᱦᱚᱸ ᱠᱤᱱ ᱢᱮᱱ ᱛᱚᱨᱟ ᱟᱠᱟᱫᱼᱟ ᱡᱮ ᱵᱟᱝᱟ, ᱱᱤᱛᱚᱜ ᱡᱟᱦᱟᱸ ᱜᱮ ᱱᱟᱦᱟᱜ ᱯᱷᱟᱥᱴ ᱤᱭᱟᱨ ᱜᱤᱫᱽᱨᱟᱹ ᱠᱚ ᱦᱮᱡ ᱟᱠᱟᱱᱟ, ᱩᱱᱠᱩ ᱜᱤᱫᱽᱨᱟᱹ ᱠᱚ ᱤᱫᱤ ᱫᱟᱲᱮᱭᱟᱜᱼᱟ ᱟᱨ ᱩᱱᱠᱩ ᱞᱟᱹᱜᱤᱫ ᱢᱤᱫᱴᱤᱡ ᱨᱩᱢ ᱥᱮᱯᱟᱨᱮᱴ ᱠᱤᱱ ᱮᱢᱚᱜᱼᱟ᱾ ᱡᱟᱦᱟᱸ ᱴᱟᱭᱤᱢ ᱨᱮ ᱟᱠᱚᱣᱟᱜ ᱯᱟᱲᱦᱟᱜᱼᱟ, ᱚᱱᱟ ᱴᱟᱭᱤᱢ ᱨᱮ ᱯᱟᱲᱦᱟᱣ ᱠᱚᱣᱟ ᱠᱚ ᱟᱨ ᱚᱱᱟ ᱞᱟᱹᱜᱤᱫ ᱛᱮᱦᱚᱸ ᱱᱟᱦᱟᱜ ᱢᱤᱫ ᱦᱚᱲ ᱠᱤᱱ ᱫᱩ ᱫᱮᱞᱟᱦᱟᱭᱟ ᱢᱮᱱᱛᱮ ᱠᱤᱱ ᱴᱷᱟᱹᱣᱠᱟᱹ ᱟᱠᱟᱫᱼᱟ᱾ ᱱᱚᱣᱟ ᱠᱟᱛᱷᱟ ᱜᱮ ᱟᱹᱠᱤᱱᱟᱜ ᱢᱚᱪᱟ ᱠᱷᱚᱱ ᱠᱤᱱ ᱞᱟᱹᱭ ᱥᱚᱫᱚᱨ ᱟᱠᱟᱫ ᱛᱟᱦᱮᱸᱫ᱾ ᱜᱚᱢᱠᱮ, ᱱᱚᱣᱟ ᱚᱞ ᱳᱰᱤᱥᱟ ᱯᱤᱡᱤ ᱥᱴᱩᱰᱮᱱᱴ ᱯᱟᱦᱴᱟ ᱥᱮᱱ ᱠᱷᱚᱱ ᱱᱚᱣᱟ ᱯᱩᱭᱞᱩ ᱱᱚᱰᱮ ᱫᱟᱹᱵᱤ ᱥᱟᱠᱟᱢ ᱡᱟᱦᱟᱸ ᱪᱟᱞᱟᱜ ᱠᱟᱱᱟ, ᱱᱚᱝᱠᱟ ᱜᱮ ᱱᱚᱣᱟ ᱢᱤᱫᱴᱟᱝ ᱠᱚᱞᱮᱡᱽ ᱛᱟᱭᱚᱢ ᱜᱮ ᱛᱷᱩᱠᱟᱹᱢᱚᱜ ᱠᱟᱱᱟ ᱥᱮ ᱱᱚᱣᱟ ᱫᱚ ᱛᱤᱱ ᱠᱷᱚᱱ ᱟᱨ ᱛᱤᱱᱟᱹᱝ ᱫᱤᱱ ᱠᱷᱚᱱ ᱱᱚᱝᱠᱟ ᱨᱚᱜᱚᱲ ᱪᱟᱹᱞᱩ ᱟᱠᱟᱱᱟ? ᱱᱚᱣᱟ ᱫᱚ ᱟᱹᱰᱤ ᱫᱤᱱ ᱠᱷᱚᱱᱟᱜ ᱜᱮ ᱨᱚᱜᱚᱲ ᱪᱟᱹᱞᱩ ᱟᱠᱟᱱᱟ᱾ ᱱᱚᱣᱟ ᱡᱩᱫᱤ ᱵᱚᱱ ᱧᱮᱞᱟ, ᱮᱛᱚᱦᱚᱵ ᱞᱮᱠᱟᱛᱮ 2013 ᱠᱷᱚᱱ ᱮᱦᱚᱵ ᱟᱠᱟᱱᱟ, ᱢᱮᱱᱠᱷᱟᱱ ᱛᱟᱞᱟᱨᱮ ᱦᱟᱹᱯᱤᱫ ᱞᱮᱱ ᱛᱟᱦᱮᱸᱫ᱾ ᱡᱟᱦᱳ, ᱟᱨᱦᱚᱸ ᱚᱱᱟ ᱯᱚᱨᱮ 2019 ᱠᱷᱚᱱ ᱫᱚ ᱟᱨ ᱛᱷᱚᱲᱟ ᱨᱤᱦᱤᱴ ᱨᱩᱣᱟᱹᱲ ᱟᱠᱟᱱᱟ᱾ ᱱᱤᱛᱚᱜ ᱫᱚ ᱢᱟᱱᱮ ᱡᱮᱛᱮ ᱠᱚᱞᱮᱡᱽ ᱜᱮ ᱢᱮᱢᱳᱨᱮᱱᱰᱟᱢ ᱮᱢ ᱥᱟᱹᱛ ᱦᱩᱭ ᱟᱠᱟᱱᱟ᱾ ᱟᱨ ᱚᱱᱟ ᱠᱚᱨᱮ ᱱᱤᱛᱚᱜ ᱟᱹᱰᱤᱜᱟᱱ ᱟᱵᱚᱨᱮᱱ ᱯᱟᱹᱴᱷᱩᱣᱟᱹ ᱠᱚ ᱚᱞᱚᱜ ᱠᱟᱱᱟ᱾ ᱡᱟᱦᱳ, ᱢᱤᱫᱴᱤᱡ ᱨᱟᱹᱥᱠᱟᱹ ᱨᱮᱱᱟᱜ ᱠᱟᱛᱷᱟ ᱫᱚ ᱱᱚᱣᱟ ᱜᱮ, ᱢᱚᱬᱮ ᱜᱚᱴᱟᱝ ᱠᱚᱞᱮᱡᱽ ᱨᱮ ᱚᱱᱟᱨᱥ ᱠᱷᱩᱞᱟᱹ ᱥᱟᱹᱛ ᱮᱱ ᱜᱮᱭᱟ᱾ ᱚᱱᱟ ᱠᱷᱟᱹᱛᱤᱨ ᱟᱨᱦᱚᱸ ᱡᱟᱭᱜᱟ ᱡᱟᱭᱜᱟ ᱨᱮ, ᱢᱮᱱᱫᱚ ᱠᱚᱞᱮᱡᱽ ᱠᱚᱞᱮᱡᱽ ᱨᱮ ᱢᱮᱢᱳᱨᱮᱱᱰᱟᱢ ᱵᱚᱱ ᱮᱢᱮᱜᱼᱟ, ᱡᱟᱛᱮ ᱜᱚᱴᱟ ᱠᱚᱞᱮᱡᱽ ᱨᱮ ᱚᱱᱟᱨᱥ ᱠᱷᱩᱞᱟᱹ ᱞᱮᱱᱠᱷᱟᱱ ᱟᱵᱚᱣᱟᱜ ᱯᱟᱹᱨᱥᱤ ᱥᱟᱶᱦᱮᱫ ᱟᱨᱦᱚᱸ ᱢᱟᱲᱟᱝ ᱥᱮᱫ ᱞᱟᱦᱟᱱᱛᱤ ᱫᱟᱲᱮᱭᱟᱜᱼᱟ᱾ ᱜᱚᱢᱠᱮ, ᱱᱚᱣᱟ ᱪᱤᱠᱤ ᱨᱮᱱᱟᱜ ᱨᱟᱯᱟᱪᱟᱜ ᱛᱟᱞᱟᱛᱮ ᱠᱟᱹᱡ ᱫᱷᱟᱨᱟ ᱠᱟᱛᱷᱟ ᱞᱤᱧ ᱛᱚᱸᱜᱮ ᱛᱟᱨᱟᱭᱟ ᱡᱮ ᱛᱮᱦᱮᱧ ᱚᱞ ᱪᱤᱠᱤ ᱟᱹᱛᱩ ᱫᱤᱥᱚᱢ ᱨᱮ ᱠᱟᱛᱷᱟ ᱱᱚᱣᱟ ᱵᱤᱥᱛᱤ ᱞᱟᱭᱛᱮ ᱜᱟᱞᱚᱪ ᱵᱟᱝᱠᱷᱟᱱ ᱜᱟᱯᱟᱞᱢᱟᱨᱟᱣ ᱞᱩᱛᱩᱨ ᱛᱮ ᱦᱤᱡᱩᱜᱼᱟ ᱡᱮ ᱚᱞ ᱪᱤᱠᱤ ᱛᱮ ᱯᱟᱲᱦᱟᱣ ᱞᱮᱱᱠᱷᱟᱱ ᱪᱮᱫ ᱦᱚᱸ ᱵᱟᱝ ᱧᱟᱢᱚᱜᱼᱟ᱾ ᱱᱚᱣᱟ ᱠᱚ ᱤᱫᱤ ᱠᱟᱛᱮ ᱠᱟᱹᱴᱤᱡ ᱠᱷᱟᱴᱚ ᱫᱷᱟᱨᱟ ᱢᱚᱱᱚᱛ ᱵᱤᱱ ᱫᱚᱦᱚᱭᱟ᱾ ᱦᱚᱸ, ᱱᱚᱣᱟ ᱫᱚ ᱱᱚᱝᱠᱟ ᱦᱩᱭᱩᱜ ᱠᱟᱱᱟ, ᱡᱟᱦᱟᱸ ᱫᱚ ᱢᱟᱱᱮ ᱟᱵᱚᱨᱮᱱ ᱱᱚᱣᱟ ᱨᱮᱱᱟᱜ ᱥᱤᱵᱤᱞ ᱥᱚᱲᱚᱢ ᱵᱟᱝ ᱠᱚ ᱪᱟᱠᱷᱟ ᱧᱟᱢ ᱟᱠᱟᱫᱼᱟ, ᱵᱟᱝ ᱠᱚ ᱵᱟᱰᱟᱭ ᱟᱠᱟᱫᱼᱟ, ᱢᱮᱱᱠᱷᱟᱱ ᱩᱱᱠᱩᱣᱟᱜ ᱩᱭᱦᱟᱹᱨ ᱩᱱᱟᱹᱜ ᱫᱚ ᱵᱟᱝ ᱢᱟᱲᱟᱝ ᱟᱠᱟᱱᱟ, ᱵᱟᱝ ᱠᱚ ᱛᱤᱭᱳᱜ ᱟᱠᱟᱫᱼᱟ᱾ ᱩᱭᱦᱟᱹᱨ ᱪᱮᱫᱟᱜ ᱵᱟᱝ ᱠᱚ ᱛᱤᱭᱳᱜ ᱟᱠᱟᱫᱼᱟ? ᱡᱮ ᱵᱟᱝ ᱱᱤᱛᱚᱜ ᱢᱟᱱᱮ ᱜᱚᱴᱟ ᱤᱭᱩᱱᱤᱵᱷᱟᱨᱥᱤᱴᱤ, ᱢᱟᱱᱮ ᱳᱰᱤᱥᱟ ᱨᱮᱫᱚ ᱯᱮᱭᱟ ᱯᱩᱱᱭᱟᱹ ᱤᱭᱩᱱᱤᱵᱷᱟᱨᱥᱤᱴᱤ ᱨᱮ ᱪᱟᱹᱞᱩᱜ ᱠᱟᱱᱟ, ᱢᱮᱱᱠᱷᱟᱱ ᱱᱚᱰᱮ ᱢᱟᱱᱮ ᱟᱵᱚᱣᱟᱜ ᱞᱟᱵᱷ ᱟᱹᱣᱨᱤ ᱠᱚ ᱧᱮᱞ ᱧᱟᱢᱟ᱾ ᱡᱟᱦᱟᱸᱭ ᱠᱚ ᱪᱮᱛᱟᱱ ᱫᱷᱟᱯ ᱛᱮᱠᱚ ᱥᱮᱴᱮᱨ ᱟᱠᱟᱱᱟ, ᱩᱱᱠᱩ ᱠᱚ ᱧᱮᱞ ᱧᱟᱢ ᱟᱠᱟᱫ ᱡᱮ ᱵᱟᱝ ᱱᱚᱰᱮ ᱫᱚ ᱞᱟᱵᱷ ᱢᱮᱱᱟᱜᱼᱟ᱾ ᱵᱮᱝᱜᱚᱞ ᱥᱚᱨᱠᱟᱨ ᱡᱟᱦᱟᱸ ᱞᱮᱠᱟ ᱡᱮ ᱢᱟᱱᱮ ᱢᱮᱱᱫᱚ ᱱᱟᱦᱟᱜ KG two PhD ᱫᱷᱟᱹᱨᱤᱡ ᱩᱱᱤ ᱚᱞ ᱪᱤᱠᱤ ᱛᱮ ᱯᱟᱲᱦᱟᱣ ᱦᱚᱪᱚᱭᱮᱫ ᱠᱚᱣᱟ ᱟᱨ ᱪᱟᱹᱠᱨᱤ ᱱᱚᱠᱨᱤ ᱦᱚᱸ ᱟᱹᱰᱤ ᱟᱢᱫᱟᱭ ᱮᱢᱟ ᱠᱚ ᱠᱟᱱᱟ᱾ ᱢᱮᱱᱠᱷᱟᱱ ᱚᱱᱠᱟ ᱜᱮ ᱱᱚᱰᱮ ᱦᱚᱸ, ᱳᱰᱤᱥᱟ ᱨᱮᱦᱚᱸ ᱟᱨ ᱢᱤᱫ ᱫᱤᱱ ᱫᱚ ᱚᱱᱮ KG ᱠᱷᱚᱱ PhD ᱫᱷᱟᱹᱨᱤᱡ ᱜᱚᱴᱟ ᱜᱮ ᱚᱞᱚᱜ ᱨᱮᱱᱟᱜ ᱫᱟᱣ ᱧᱟᱢᱚᱜᱼᱟ ᱟᱨ ᱪᱟᱹᱠᱨᱤ ᱱᱚᱠᱨᱤ ᱦᱚᱸ ᱱᱟᱜ ᱧᱟᱢᱚᱜ ᱜᱮᱭᱟ᱾ ᱱᱚᱣᱟ ᱫᱚ ᱠᱟᱹᱢᱤ ᱤᱫᱤ ᱛᱮᱜᱮ, ᱠᱟᱹᱢᱤ ᱛᱚᱸᱜᱮ ᱛᱮᱜᱮ ᱦᱩᱭᱩᱜᱼᱟ ᱟᱨ ᱱᱤᱦᱟᱹᱛᱤ ᱦᱩᱭᱩᱜ ᱜᱮᱭᱟ᱾ ᱟᱥᱟ ᱵᱚ ᱫᱚᱦᱚᱭᱟ, ᱟᱥᱟ ᱢᱮᱱᱟᱜ ᱜᱮᱭᱟ ᱟᱨ ᱱᱤᱦᱟᱹᱛᱤ ᱦᱩᱭᱩᱜ ᱜᱮᱭᱟ ᱱᱟᱦᱟᱜ᱾ ᱜᱩᱨᱩ ᱜᱚᱢᱠᱮᱭᱟᱜ ᱠᱩᱠᱢᱩ ᱫᱚ ᱱᱟᱦᱟᱜ ᱜᱮᱞᱮ ᱵᱤᱞᱤᱜ ᱜᱮᱭᱟ᱾ ᱱᱚᱣᱟ ᱜᱮ ᱟᱹᱞᱤᱧᱟᱜ ᱠᱟᱛᱷᱟ ᱫᱚ᱾ ᱜᱚᱢᱠᱮ, ᱞᱟᱥᱴ ᱠᱚᱥᱪᱟᱱ ᱛᱟᱦᱮᱱᱟ᱾ ᱛᱮᱦᱮᱧ ᱱᱚᱣᱟ ᱚᱞ ᱳᱰᱤᱥᱟ PG student ᱯᱟᱦᱴᱟ ᱥᱮᱱ ᱠᱷᱚᱱ ᱟᱹᱵᱤᱱ ᱫᱤᱥᱚᱢ ᱦᱚᱲ ᱠᱚ ᱪᱮᱫ ᱥᱟᱸᱫᱮᱥ ᱵᱤᱱ ᱮᱢᱟ ᱠᱚᱣᱟ? ᱚᱞ ᱳᱰᱤᱥᱟ PG student association ᱯᱟᱦᱴᱟ ᱠᱷᱚᱱ ᱱᱚᱣᱟ ᱜᱮ ᱫᱤᱥᱚᱢ ᱦᱚᱲ ᱠᱚ ᱥᱟᱸᱫᱮᱥ ᱞᱤᱧ ᱮᱢᱟ ᱠᱚᱣᱟ ᱡᱮ ᱵᱟᱝᱟ, ᱡᱟᱦᱟᱸ ᱮᱨᱤᱭᱟ ᱨᱮ ᱟᱵᱚᱣᱟᱜ ᱠᱚᱞᱮᱡᱽ ᱢᱮᱱᱟᱜᱼᱟ, ᱚᱱᱟ ᱮᱨᱤᱭᱟ ᱣᱟᱭᱤᱡᱽ ᱟᱵᱚ ᱡᱩᱫᱤ ᱵᱚ ᱚᱰᱚᱠᱚᱜᱼᱟ, ᱜᱟᱨᱰᱤᱭᱟᱱ ᱠᱚ ᱟᱨ ᱵᱟᱝ ᱚᱱᱟ ᱮᱨᱤᱭᱟ ᱨᱮᱱ ᱡᱟᱦᱟᱸ ᱜᱮ ᱠᱚᱢᱤᱴᱤ ᱠᱚ ᱢᱮᱱᱟᱜ ᱠᱚ ᱟᱨ ᱵᱟᱝ ᱢᱟᱹᱡᱷᱤ ᱯᱟᱨᱜᱟᱱᱟ ᱢᱮᱱᱟᱜ ᱵᱚᱱ, ᱡᱚᱛᱚ ᱜᱮ ᱱᱩᱠᱩ ᱯᱟᱹᱴᱷᱩᱣᱟᱹ ᱜᱟᱶᱛᱟ ᱥᱟᱞᱟᱜ ᱡᱩᱫᱤ ᱵᱚ ᱡᱩᱲᱟᱹᱜᱼᱟ, ᱮᱱᱠᱷᱟᱱ ᱟᱵᱚᱣᱟᱜ ᱠᱟᱹᱢᱤ ᱦᱚᱨᱟ ᱛᱟᱹᱦᱩᱸ ᱢᱟᱲᱟᱝ ᱥᱮᱫ ᱞᱟᱦᱟ ᱤᱫᱤ ᱫᱟᱲᱮᱭᱟᱜᱼᱟ᱾ ᱟᱨ ᱟᱹᱰᱤ ᱠᱚᱢ ᱫᱤᱱ ᱨᱮᱜᱮ ᱡᱟᱦᱟᱱᱟᱜ ᱠᱩᱠᱢᱩ ᱵᱚᱱ ᱧᱮᱞᱮᱜᱼᱟ 2025, ᱚᱱᱟ 2025 ᱛᱮᱫᱚ ᱯᱟᱞᱮ ᱜᱚᱴᱟ ᱜᱮ ᱱᱟᱦᱟᱜ ᱠᱷᱩᱞᱟᱹᱣ ᱦᱩᱭ ᱫᱟᱲᱮᱭᱟᱜᱼᱟ ᱢᱮᱱᱛᱮ ᱟᱹᱞᱤᱧᱟᱜ ᱩᱭᱦᱟᱹᱨ᱾ ᱜᱚᱢᱠᱮ ᱡᱚᱦᱟᱨ ᱜᱮ, ᱟᱹᱵᱤᱱᱟᱜ ᱩᱯᱨᱩᱢ ᱵᱤᱱ ᱞᱟᱹᱭᱟ? ᱦᱳᱭ, ᱡᱚᱦᱟᱨ ᱜᱮ᱾ ᱟᱹᱞᱤᱧᱟᱜ ᱩᱯᱨᱩᱢ ᱫᱚ ᱟᱫᱚ ᱥᱩᱨᱮᱱᱫᱨᱚᱱᱟᱛᱷ ᱦᱟᱸᱥᱫᱟ, ᱟᱹᱛᱩ ᱫᱚ ᱦᱩᱭᱩᱜ ᱠᱟᱱ ᱛᱟᱹᱞᱤᱧᱟ ᱵᱟᱝᱨᱟ᱾ ᱟᱫᱚ ᱟᱹᱞᱤᱧ ᱢᱟᱹᱡᱷᱤ ᱢᱚᱦᱚᱞ ᱯᱟᱦᱴᱟ ᱠᱷᱚᱱ ᱦᱟᱸᱜ, ᱱᱚᱣᱟ ᱵᱷᱟᱨᱚᱛ ᱡᱟᱠᱟᱛ ᱢᱟᱹᱡᱷᱤ ᱢᱚᱦᱚᱞ ᱯᱟᱦᱴᱟ ᱠᱷᱚᱱ ᱠᱳᱚᱨᱰᱤᱱᱮᱴᱚᱨ ᱢᱮᱱᱟᱜ ᱞᱤᱧᱟ᱾ ᱟᱫᱚ ᱚᱞ ᱪᱤᱠᱤ ᱢᱟᱫᱽᱫᱷᱚᱢ ᱛᱮᱜᱮ ᱟᱫᱚ ᱡᱷᱚᱛᱚ ᱜᱤᱫᱽᱨᱟᱹ ᱠᱚ ᱥᱤᱠᱠᱷᱤᱛᱚᱜ ᱠᱚ ᱞᱟᱹᱜᱤᱫ ᱛᱮ ᱟᱹᱞᱤᱧ ᱫᱚ ᱦᱟᱸᱜ ᱫᱟᱭᱤᱛᱛᱚ ᱠᱚ ᱮᱢ ᱟᱠᱟᱫ ᱞᱤᱧ ᱛᱟᱦᱮᱸ ᱠᱟᱱᱟ᱾ ᱟᱫᱚ ᱡᱟᱦᱳ ᱱᱚᱰᱮ ᱰᱤᱜᱽᱨᱤ ᱠᱚᱞᱮᱡᱽ ᱨᱮ, ᱚᱠᱟ ᱱᱟᱦᱟᱜ ᱠᱷᱩᱱᱴᱟ ᱰᱤᱜᱽᱨᱤ ᱠᱚᱞᱮᱡᱽ ᱨᱮ ᱟᱵᱚ ᱡᱟᱦᱟᱸ ᱜᱮ ᱫᱟᱹᱵᱤ ᱵᱚᱱ ᱮᱢ ᱟᱠᱟᱫ, ᱱᱚᱣᱟ ᱡᱤᱱᱤᱥ ᱫᱚ ᱟᱵᱚ ᱥᱟᱹᱨᱤ ᱛᱟᱵᱚᱱᱟ ᱢᱮᱱᱛᱮ ᱦᱚᱸ ᱟᱹᱞᱤᱧᱟᱜ ᱯᱟᱹᱛᱭᱟᱹᱣ ᱫᱚ ᱢᱮᱱᱟᱜ ᱜᱮᱭᱟ᱾ ᱢᱟᱲᱟᱝ ᱠᱷᱚᱱ ᱦᱚᱸ ᱟᱞᱮ ᱫᱚ ᱱᱚᱣᱟ ᱫᱚᱞᱤᱧ ᱩᱭᱦᱟᱹᱨ ᱵᱟᱲᱟ ᱞᱮᱫ ᱛᱟᱦᱮᱸ ᱠᱟᱱᱟᱞᱮ᱾ ᱟᱞᱮ ᱵᱷᱟᱨᱚᱛ ᱡᱟᱠᱟᱛ ᱢᱟᱹᱡᱷᱤ ᱢᱚᱦᱚᱞ ᱯᱟᱦᱴᱟ ᱠᱷᱚᱱ ᱦᱚᱸ ᱱᱚᱣᱟ ᱞᱮ ᱠᱟᱹᱢᱤ ᱠᱟᱱ ᱛᱟᱦᱮᱸ ᱠᱟᱱ ᱜᱮᱭᱟ᱾ ᱟᱫᱚ ᱜᱚᱲᱚ ᱥᱚᱦᱚᱫ ᱡᱮᱦᱮᱛᱩ 3 ᱥᱟᱞ ᱠᱷᱚᱱ ᱟᱯᱮ ᱯᱮ ᱜᱚᱲᱚ ᱥᱚᱦᱚᱫ ᱟᱞᱮ ᱠᱟᱱ ᱠᱷᱟᱱ ᱫᱚ ᱛᱟᱹᱦᱩ ᱱᱚᱣᱟ ᱫᱚ ᱞᱚᱜᱚᱱ ᱛᱮᱵᱚᱱ ᱠᱟᱹᱢᱤ ᱫᱟᱲᱮᱭᱟᱜᱼᱟ ᱢᱮᱱᱛᱮ ᱦᱟᱸᱜ ᱟᱹᱞᱤᱧᱟᱜ ᱟᱸᱥ ᱟᱹᱰᱤ ᱜᱟᱱ ᱜᱮ ᱢᱮᱱᱟᱜᱼᱟ᱾ ᱟᱫᱚ ᱵᱚᱱ ᱪᱷᱩᱴᱟᱹᱣ ᱟᱠᱟᱱ, ᱠᱩᱨᱩᱢᱩᱴᱩ ᱵᱚᱱ ᱛᱟᱦᱮᱸ ᱞᱮᱱ ᱠᱷᱟᱱ ᱜᱮ ᱟᱵᱚ ᱱᱚᱣᱟ ᱠᱟᱹᱢᱤ ᱫᱚ ᱞᱚᱜᱚᱱ ᱛᱮᱵᱚᱱ ᱥᱟᱹᱛ ᱫᱟᱲᱮᱭᱟᱜᱼᱟ ᱢᱮᱱᱛᱮᱧ ᱩᱭᱦᱟᱹᱨ ᱴᱷᱤᱠᱟᱹ ᱫᱟᱲᱮ ᱟᱠᱟᱣᱟ᱾ ᱜᱚᱢᱠᱮ, ᱟᱫᱚ ᱛᱮᱦᱮᱧ ᱱᱚᱣᱟ ᱢᱮᱢᱳᱨᱮᱱᱰᱟᱢ ᱵᱚᱱ ᱮᱢ ᱠᱮᱜᱼᱟ, ᱵᱟᱝᱠᱷᱟᱱ ᱫᱟᱹᱵᱤ ᱥᱟᱠᱟᱢ ᱵᱚᱱ ᱮᱢ ᱥᱟᱹᱛ ᱠᱮᱜᱼᱟ᱾ ᱟᱨ ᱱᱚᱣᱟ ᱛᱟᱞᱟᱨᱮ ᱛᱮᱦᱮᱧ ᱟᱹᱛᱩ ᱫᱤᱥᱚᱢ ᱵᱟᱝ ᱢᱟᱹᱡᱷᱤ ᱵᱮᱵᱚᱥᱛᱷᱟ ᱵᱟᱝᱠᱷᱟᱱ ᱡᱟᱦᱟᱸ ᱛᱤᱱᱟᱹᱜ ᱥᱤᱥᱴᱮᱢ ᱨᱮ ᱟᱵᱚ ᱛᱚᱞ ᱜᱷᱟᱨᱚᱸᱡᱽ ᱨᱮ ᱢᱮᱱᱟᱜ ᱵᱚᱱᱟ, ᱮᱱᱠᱷᱟᱱ ᱛᱮᱦᱮᱧ ᱟᱹᱰᱤᱜᱟᱱ ᱦᱚᱲᱜᱮ ᱱᱚᱣᱟ ᱚᱞ ᱪᱤᱠᱤ ᱵᱟᱨᱮᱛᱮ ᱵᱟᱝ ᱠᱚ ᱵᱟᱲᱟᱭᱟ᱾ ᱟᱫᱚ ᱫᱤᱥᱚᱢ ᱦᱚᱲ ᱠᱚ ᱪᱮᱫ ᱵᱤᱱ ᱢᱮᱛᱟ ᱠᱚᱣᱟ? ᱦᱳᱭ, ᱛᱚᱵᱮ ᱜᱚᱢᱠᱮ, ᱱᱚᱣᱟ ᱦᱚᱸ ᱟᱹᱞᱤᱧᱟᱜ ᱨᱚᱲ ᱛᱟᱹᱞᱤᱧ ᱱᱚᱣᱟ ᱛᱟᱦᱮᱱ ᱠᱟᱱᱟ, ᱟᱵᱚ ᱛᱮᱦᱮᱧ ᱫᱤᱥᱚᱢ ᱦᱚᱲ ᱢᱟ ᱩᱱᱠᱩ ᱚᱠᱚᱭ ᱜᱨᱟᱥ ᱞᱮᱵᱮᱞ ᱨᱮ ᱢᱮᱱᱟᱜ ᱠᱚ ᱛᱟᱵᱚᱱᱟ, ᱢᱟᱹᱡᱷᱤ, ᱡᱚᱜᱚ, ᱯᱟᱨᱟᱱᱤᱠ, ᱜᱚᱞ ᱵᱷᱟᱹᱭ, ᱩᱱᱠᱩ ᱠᱚ ᱱᱚᱣᱟ ᱠᱟᱛᱷᱟ ᱞᱮ ᱢᱮᱛᱟᱣ ᱠᱟᱱᱟ, ᱟᱵᱚᱨᱤᱱ ᱜᱤᱫᱽᱨᱟᱹ, ᱟᱵᱚᱨᱤᱱ ᱵᱷᱚᱵᱤᱥᱥᱚᱛ ᱫᱚ ᱦᱟᱸᱜ ᱩᱱᱠᱩ ᱠᱟᱱ ᱜᱮᱭᱟ ᱠᱚ᱾ ᱟᱫᱚ ᱩᱱᱠᱩ ᱠᱚᱫᱚ ᱱᱤᱛᱚᱜ ᱫᱚ ᱚᱞ ᱪᱤᱠᱤ ᱫᱚ ᱱᱤᱦᱟᱹᱛᱤ ᱚᱱᱮ ᱠᱚ ᱩᱲᱤᱭᱟᱹ ᱛᱮᱠᱚ ᱢᱮᱱ ᱞᱮᱠᱟ ᱫᱚ ᱥᱟᱠᱷᱚᱨᱚᱛᱟ ᱚᱵᱷᱤᱡᱟᱱ ᱫᱚ ᱱᱤᱦᱟᱹᱛᱤ ᱪᱟᱹᱞᱩ ᱫᱚᱨᱠᱟᱨᱚᱜ ᱠᱟᱱᱟ᱾ ᱟᱫᱚ ᱪᱟᱹᱠᱨᱤ ᱵᱟᱹᱠᱨᱤ ᱠᱟᱛᱷᱟ ᱢᱟ ᱵᱚᱱ ᱟᱵᱚ ᱫᱚ ᱠᱷᱩᱵ ᱢᱟᱨᱟᱝ ᱟᱸᱥ ᱠᱟᱛᱮ ᱫᱚ ᱵᱟᱵᱚᱱ ᱚᱞᱚᱜ ᱯᱟᱲᱦᱟᱣ ᱨᱮᱦᱚᱸ, ᱠᱤᱱᱛᱩ ᱢᱤᱫᱴᱟᱝ ᱡᱤᱱᱤᱥ ᱫᱚ ᱥᱟᱱᱛᱟᱲᱟᱜ ᱢᱤᱫᱴᱟᱝ ᱯᱚᱨᱤᱪᱚᱭ ᱵᱚᱱ ᱮᱢ ᱢᱟ᱾ ᱩᱯᱨᱩᱢ ᱵᱤᱱ ᱞᱟᱹᱭᱟ? ᱡᱚᱦᱟᱨ ᱜᱮ, ᱤᱧ ᱦᱩᱭᱩᱜ ᱠᱟᱹᱱᱟᱹᱧ ᱠᱟᱹᱨᱢᱤ ᱠᱤᱥᱠᱩ, ᱥᱟᱛᱯᱩᱴᱤᱭᱟᱹ ᱟᱹᱛᱩ᱾ ᱟᱞᱮ ᱱᱚᱰᱮ ᱠᱷᱩᱱᱴᱟ ᱰᱤᱜᱽᱨᱤ ᱠᱚᱞᱮᱡᱽ ᱨᱮ ᱢᱤᱫᱴᱟᱝ ᱚᱱᱟᱨᱥ, ᱥᱟᱱᱛᱟᱲᱤ ᱚᱱᱟᱨᱥ ᱛᱟᱦᱮᱸ ᱞᱮᱱ ᱠᱷᱟᱱ ᱱᱟᱯᱟᱭ ᱠᱚᱜᱼᱟ ᱟᱹᱰᱤ ᱡᱳᱨ᱾ ᱟᱨ ᱟᱞᱮ ᱦᱚᱸ ᱥᱟᱱᱛᱟᱲ ᱚᱞᱚᱜ ᱨᱮᱱᱟᱜ ᱢᱚᱱᱮ ᱦᱮᱱᱟᱜᱼᱟ ᱟᱹᱰᱤ ᱡᱳᱨ ᱛᱮ᱾